শুরু হচ্ছে সাঁওতালি অনুষ্ঠান। ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱢᱟᱛᱣᱟᱨ ᱥᱮᱨᱮᱧ᱾ ᱥᱮᱨᱮᱧ ᱨᱮᱫᱚ ᱯᱩᱞᱤᱱ ᱪᱚᱸᱫᱽᱨᱚ ᱢᱟᱱᱰᱤ ᱟᱨ ᱥᱩᱢᱤᱛᱨᱟ ᱢᱟᱱᱰᱤ᱾ ᱛᱟᱦᱟᱨᱤ ᱛᱟᱱᱟᱱᱟ ᱛᱨᱟᱱᱟ ᱛᱟᱦᱟᱨᱤ ᱛᱟᱱᱟᱱᱟ ᱦᱳ᱾ ᱛᱟᱦᱟᱨᱤ ᱛᱟᱱᱟᱱᱟ ᱛᱨᱟᱱᱟ ᱛᱟᱦᱟᱨᱤ ᱛᱟᱱᱟᱱᱟ ᱦᱳ᱾ ᱛᱟᱦᱟᱨᱤ ᱛᱟᱨᱤ ᱱᱟ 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 ᱡᱮ᱾ ᱛᱟᱦᱟᱨᱤ ᱛᱟᱨᱤ ᱱᱟ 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 ᱡᱮ᱾ ᱜᱟᱰᱟ ᱜᱟᱰᱟ ᱢᱩᱰᱩ ᱢᱩᱰᱩ ᱥᱩᱨᱟᱹᱦᱤ ᱢᱟ ᱵᱤᱞᱤᱭᱟᱠᱟᱱ ᱥᱟᱹᱨᱤ ᱜᱮ᱾ ᱜᱟᱰᱟ ᱜᱟᱰᱟ ᱢᱩᱰᱩ ᱢᱩᱰᱩ ᱥᱩᱨᱟᱹᱦᱤ ᱢᱟ ᱵᱤᱞᱤ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱢᱟᱛᱨᱚᱣᱟᱨ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱯᱩᱞᱤᱱ ᱪᱚᱸᱫᱽᱨᱚ ᱢᱟᱱᱰᱤ ᱟᱨ ᱥᱩᱢᱤᱛᱨᱟ ᱢᱟᱱᱰᱤ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱨᱚᱢ᱾ ᱠᱚᱰᱨᱟ ᱫᱳᱜ ᱫᱟᱨᱟᱢ ᱛᱟᱞᱟᱛᱮ ᱛᱮᱦᱮᱧ ᱵᱤᱦᱟᱨ ᱵᱤᱫᱷᱟᱱ ᱥᱚᱵᱷᱟ ᱵᱟᱪᱷᱱᱟᱣ ᱨᱮᱭᱟᱜ ᱯᱟᱹᱦᱤᱞ ᱫᱷᱟᱯ ᱵᱷᱳᱴ ᱢᱩᱪᱟᱹᱫᱚᱜ ᱦᱚᱨ ᱨᱮ ᱢᱮᱱᱟᱜᱼᱟ᱾ ᱥᱟᱱᱟᱢ ᱠᱷᱚᱱ ᱵᱟᱹᱲᱛᱤ 59.82 ᱥᱟᱭᱦᱤᱸᱥ ᱵᱷᱳᱴ ᱵᱮᱜᱩᱥᱟᱨᱟᱭ ᱨᱮ ᱦᱩᱭ ᱟᱠᱟᱱᱟ ᱢᱮᱱᱛᱮ ᱵᱟᱰᱟᱭ ᱧᱟᱢ ᱟᱠᱟᱱᱟ᱾ ᱵᱤᱦᱟᱨ ᱨᱮᱱ ᱢᱩᱠᱷᱭᱟᱹ ᱢᱟᱱᱚᱛᱟᱱ ᱱᱤᱛᱤᱥ ᱠᱩᱢᱟᱨ ᱵᱚᱠᱛᱤᱭᱟᱨᱯᱩᱨ ᱠᱮᱱᱫᱨᱚ ᱨᱮ ᱟᱨ ᱥᱚᱦᱚᱫ ᱢᱩᱠᱷᱭᱟᱹ ᱢᱚᱱᱛᱨᱤ ᱵᱤᱡᱮᱯᱤ ᱨᱟᱹᱥᱤᱭᱟᱹ ᱢᱟᱱᱚᱛᱟᱱ ᱥᱚᱢᱨᱟᱴ ᱪᱳᱣᱫᱷᱩᱨᱤ ᱫᱚ ᱛᱟᱨᱟᱯᱩᱨ ᱠᱮᱱᱫᱨᱚ ᱨᱮ ᱵᱷᱳᱴ ᱠᱤᱱ ᱮᱢ ᱟᱠᱟᱫᱟ᱾ ᱥᱟᱹᱛᱭᱟᱹᱣ ᱟᱨ ᱱᱤᱨᱟᱹᱭᱟᱱᱟᱜ ᱵᱟᱪᱷᱱᱟᱣ ᱨᱮ ᱞᱟᱹᱜᱤᱫ ᱠᱚᱰᱨᱟ ᱫᱳᱜ ᱫᱟᱨᱟᱢ ᱵᱮᱵᱚᱥᱛᱟ ᱦᱩᱭ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱵᱤᱦᱟᱨ ᱵᱤᱫᱷᱟᱱ ᱥᱚᱵᱷᱟ ᱵᱟᱪᱷᱱᱟᱣ ᱨᱮ ᱟᱹᱰᱤ ᱨᱟᱹᱥᱠᱟᱹ ᱥᱟᱞᱟᱜ ᱵᱷᱳᱴ ᱮᱢᱚᱜ ᱞᱟᱹᱜᱤᱫ ᱛᱮ ᱯᱚᱱᱚᱛ ᱨᱮᱱ ᱦᱚᱲ ᱠᱚᱭ ᱱᱮᱦᱚᱨ ᱟᱠᱟᱣᱟᱫ ᱠᱚᱣᱟ᱾ ᱛᱮᱦᱮᱧ ᱯᱟᱹᱦᱤᱞ ᱫᱷᱟᱯ ᱨᱮᱭᱟᱜ ᱵᱷᱳᱴ ᱫᱟᱱ ᱪᱟᱞᱟᱜ ᱠᱟᱱ ᱛᱟᱦᱮᱸ ᱠᱟᱱ ᱚᱠᱛᱮ ᱮᱠᱥ ᱦᱮᱱᱰᱮᱞ ᱨᱮ ᱢᱤᱫᱴᱮᱱ ᱵᱟᱨᱛᱮ ᱨᱮ ᱩᱱᱤ ᱫᱚ ᱯᱟᱹᱦᱤᱞ ᱵᱷᱳᱴ ᱮᱢᱮᱫ ᱠᱟᱱ ᱵᱷᱳᱴᱟᱨ ᱠᱚᱭ ᱥᱟᱨᱦᱟᱣ ᱟᱠᱟᱫ ᱠᱚᱣᱟ᱾ ᱫᱳᱜ ᱫᱟᱨᱟᱢ ᱢᱚᱱᱛᱨᱤ ᱢᱟᱱᱚᱛᱟᱱ ᱨᱟᱡᱽᱱᱟᱛᱷ ᱥᱤᱝ, ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱥᱟᱶᱛᱮ ᱡᱩᱫᱟᱹ ᱡᱩᱫᱟᱹ ᱛᱟᱞᱟᱱ ᱢᱚᱱᱛᱨᱤ ᱠᱚ ᱫᱤᱥᱩᱣᱟᱹᱛᱟᱱᱛᱟᱨ ᱨᱮᱭᱟᱜ ᱯᱚᱨᱚᱵᱽ ᱨᱮ ᱥᱮᱞᱮᱫᱚᱜ ᱞᱟᱹᱜᱤᱫ ᱵᱤᱦᱟᱨ ᱨᱮᱱ ᱦᱚᱲ ᱠᱚ ᱴᱷᱮᱱ ᱟᱨᱫᱟᱥ ᱠᱚ ᱥᱟᱢᱟᱝ ᱟᱠᱟᱫᱟ᱾ ᱵᱤᱦᱟᱨ ᱨᱮ ᱵᱤᱫᱷᱟᱱ ᱥᱚᱵᱷᱟ ᱵᱟᱪᱷᱱᱟᱣ ᱨᱮᱭᱟᱜ ᱫᱚᱥᱟᱨ ᱫᱷᱟᱯ ᱵᱷᱳᱴ ᱯᱨᱚᱪᱟᱨ ᱫᱚ ᱟᱹᱰᱤ ᱛᱟᱹᱯᱤᱥ ᱛᱮ ᱪᱟᱞᱟᱜ ᱠᱟᱱᱟ᱾ ᱮᱱᱰᱤᱮ ᱟᱨ ᱵᱤᱨᱳᱫᱷᱤ ᱢᱚᱦᱟᱡᱳᱴ ᱞᱤᱰᱟᱨ ᱠᱚ ᱫᱚᱞ ᱨᱮᱱ ᱨᱟᱹᱥᱤᱭᱟᱹ ᱠᱚ ᱯᱨᱚᱪᱟᱨ ᱠᱚ ᱪᱟᱞᱟᱣᱮᱫ ᱠᱟᱱᱟ᱾ ᱛᱮᱦᱮᱧ ᱟᱨᱟᱨᱤᱭᱟ ᱨᱮ ᱢᱤᱫᱴᱮᱱ ᱵᱟᱪᱷᱱᱟᱣᱱᱤ ᱯᱨᱚᱪᱟᱨ ᱨᱮ ᱵᱷᱟᱥᱚᱱ ᱮᱢᱚᱜ ᱡᱚᱠᱷᱮᱱ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱞᱟᱹᱞᱤᱥ ᱟᱠᱟᱫᱟ ᱡᱮ ᱟᱨᱡᱮᱰᱤ ᱵᱤᱫᱟᱹᱞ ᱨᱮ ᱵᱮᱼᱩᱛᱱᱟᱹᱣ ᱟᱨ ᱵᱟᱹᱲᱤᱡ ᱥᱟᱥᱚᱱ ᱨᱮᱭᱟᱜ ᱥᱟᱥᱚᱱ ᱵᱤᱦᱟᱨ ᱨᱮᱱ ᱦᱚᱲ ᱠᱚ ᱧᱮᱞ ᱟᱠᱟᱫᱟ᱾ ᱵᱷᱳᱴᱟᱨ ᱞᱤᱥᱴ ᱨᱮ ᱧᱩᱢᱟᱱᱟᱜ ᱥᱚᱦᱟᱲ ᱥᱩᱫᱷᱨᱟᱹᱣᱱᱟ ᱮᱥᱟᱭᱟᱨ ᱨᱮᱭᱟᱜ ᱠᱟᱹᱢᱤ ᱛᱩᱱᱠᱷᱤ ᱛᱚᱞᱟᱥ ᱠᱟᱛᱮ ᱧᱮᱞ ᱞᱟᱹᱜᱤᱫ ᱥᱤᱱᱤᱭᱚᱨ ᱰᱮᱯᱩᱴᱤ ᱤᱞᱮᱠᱥᱚᱱ ᱠᱚᱢᱤᱥᱚᱱᱟᱨ ᱜᱮᱱᱮᱥ ᱵᱷᱟᱨᱚᱛᱤᱭᱟᱜ ᱟᱹᱭᱩᱨ ᱛᱮ ᱵᱟᱪᱷᱚᱱ ᱠᱚᱢᱤᱥᱚᱱ ᱨᱮᱱ ᱢᱤᱫ ᱢᱟᱲᱛᱮ ᱫᱚᱞ ᱛᱮᱦᱮᱧ ᱠᱷᱚᱱ ᱱᱚᱣᱟ ᱯᱚᱱᱚᱛ ᱨᱮ ᱛᱟᱱᱟᱪ ᱛᱚᱞᱟᱥ ᱨᱮᱭᱟᱜ ᱠᱟᱹᱢᱤ ᱦᱚᱨᱟ ᱠᱚ ᱮᱦᱚᱵ ᱟᱠᱟᱫᱟ᱾ ᱜᱟᱯᱟ ᱵᱟᱪᱷᱚᱱ ᱠᱚᱢᱤᱥᱚᱱ ᱨᱮᱱ ᱚᱱᱟ ᱢᱟᱬᱛᱮ ᱫᱚᱞ ᱫᱚ ᱡᱚᱞᱯᱟᱭᱜᱩᱲᱤ ᱡᱤᱞᱟᱹ ᱯᱚᱨᱤᱥᱚᱫᱟᱜ ᱚᱰᱤᱴᱳᱨᱤᱭᱟᱢ ᱨᱮᱠᱚ ᱫᱩᱲᱩᱵ ᱧᱟᱯᱟᱢᱟ᱾ ᱤᱱᱟᱹ ᱛᱟᱭᱚᱢ ᱥᱤᱞᱤᱜᱩᱲᱤ ᱨᱮᱭᱟᱜ ᱯᱚᱨᱤᱥᱛᱷᱤᱛᱤ ᱧᱮᱞ ᱞᱟᱹᱜᱤᱫ ᱛᱮᱠᱚ ᱪᱟᱞᱟᱜᱼᱟ᱾ ᱢᱮᱭᱟᱝ ᱥᱚᱱᱤᱵᱟᱨ ᱫᱚ ᱢᱟᱬᱛᱮ ᱫᱚᱞ ᱫᱤᱞᱞᱤ ᱠᱚ ᱨᱩᱣᱟᱹᱲ ᱪᱟᱞᱟᱜᱼᱟ ᱢᱮᱱᱛᱮ ᱯᱚᱱᱚᱛ ᱥᱤᱨᱟᱹ ᱵᱟᱪᱷᱱᱟᱣᱱᱤ ᱜᱟᱹᱞᱤᱢᱟᱜ ᱫᱚᱯᱛᱚᱨ ᱚᱱᱚᱲ ᱵᱟᱰᱟᱭ ᱧᱟᱢ ᱟᱠᱟᱱᱟ᱾ ᱛᱤᱨᱞᱟᱹ ᱦᱚᱛᱮᱛᱮ ᱠᱨᱤᱠᱮᱴ ᱵᱤᱥᱥᱚᱠᱟᱯ ᱡᱤᱛᱠᱟᱹᱨ ᱛᱟᱭᱚᱢ ᱵᱷᱟᱨᱚᱛᱤᱭᱚ ᱫᱚᱞ ᱨᱮᱱ ᱥᱚᱦᱮᱫ ᱠᱚᱫᱚ ᱛᱮᱦᱮᱧ ᱨᱟᱥᱴᱨᱚᱯᱚᱛᱤ ᱵᱷᱚᱵᱚᱱ ᱨᱮ ᱥᱮᱱ ᱠᱟᱛᱮ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩ ᱥᱟᱶ ᱛᱮᱠᱚ ᱧᱟᱯᱟᱢ ᱟᱠᱟᱱᱟ᱾ ᱱᱟᱜᱟᱢ ᱟᱱᱟᱜ ᱡᱤᱛᱠᱟᱹᱨ ᱠᱷᱟᱹᱛᱤᱨ ᱨᱟᱥᱴᱨᱚᱯᱚᱛᱤ ᱫᱚ ᱫᱤᱥᱚᱢ ᱨᱮᱱ ᱛᱤᱨᱞᱟᱹ ᱠᱨᱤᱠᱮᱴᱟᱨ ᱠᱚᱭ ᱥᱟᱨᱦᱟᱣ ᱟᱠᱟᱫ ᱠᱚᱣᱟ᱾ ᱢᱟᱱᱚᱛᱤᱭᱟᱹ ᱢᱩᱨᱢᱩ ᱫᱚ ᱱᱚᱣᱟ ᱡᱤᱛᱠᱟᱹᱨ ᱫᱟᱨᱟᱭ ᱠᱟᱱ ᱯᱤᱲᱦᱤ ᱨᱮᱱ ᱠᱚᱭ ᱩᱥᱠᱩᱨ ᱠᱚᱣᱟ ᱢᱮᱱᱛᱮᱭ ᱞᱟᱹᱭ ᱥᱚᱫᱚᱨ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱜᱟᱯᱟ ᱱᱟᱣᱟ ᱫᱤᱞᱞᱤ ᱨᱮ ᱡᱟᱹᱛᱤᱭᱟᱹ ᱫᱩᱨᱟᱹᱝ ᱵᱚᱱᱫᱮ ᱢᱟᱛᱨᱚᱢ ᱨᱮᱭᱟᱜ 115 ᱵᱟᱹᱥᱨᱤ ᱯᱩᱨᱟᱹᱣ ᱞᱟᱥᱟᱲᱦᱮᱫ ᱛᱮ ᱢᱤᱫ ᱥᱮᱨᱢᱟ ᱨᱮᱭᱟᱜ ᱢᱤᱫᱴᱮᱱ ᱧᱩᱢᱟᱱᱟᱜ ᱠᱟᱹᱢᱤ ᱦᱚᱨᱟᱭ ᱮᱦᱚᱵᱟ᱾ ᱞᱟᱠᱪᱟᱨ ᱫᱚᱯᱛᱚᱨ ᱯᱟᱦᱴᱟ ᱠᱷᱚᱱ ᱱᱚᱣᱟ ᱟᱠᱷᱲᱟ ᱫᱚ ᱥᱟᱯᱲᱟᱣ ᱟᱠᱟᱱᱟ᱾ 2026 ᱥᱟᱞ ᱨᱮᱭᱟᱜ 7 ᱱᱚᱵᱷᱮᱢᱵᱚᱨ ᱦᱟᱹᱵᱤᱡ ᱵᱚᱝᱠᱤᱢ ᱪᱚᱱᱫᱨᱚ ᱪᱚᱴᱴᱳᱯᱟᱫᱽᱫᱷᱟᱭ ᱚᱞᱟᱜ ᱱᱚᱣᱟ ᱚᱠᱛᱮ ᱡᱤᱛᱠᱟᱹᱨᱟᱜ ᱥᱤᱨᱡᱚᱱ ᱫᱚ 150 ᱥᱮᱨᱢᱟ ᱯᱩᱨᱟᱹᱣ ᱨᱮ ᱱᱟᱱᱟ ᱦᱩᱱᱟᱹᱨ ᱥᱟᱯᱲᱟᱣ ᱟᱠᱷᱲᱟ ᱠᱚ ᱱᱚᱣᱟ ᱨᱮ ᱥᱟᱯᱲᱟᱣ ᱟᱠᱟᱱᱟ᱾ 31ᱟᱜ ᱠᱳᱞᱠᱟᱛᱟ ᱡᱟᱹᱛᱤᱭᱟᱹᱨᱤ ᱯᱷᱤᱞᱢ ᱯᱚᱨᱚᱵᱽ ᱫᱚ ᱛᱮᱦᱮᱧ ᱫᱷᱚᱱᱚᱫᱷᱚᱱᱱᱚ ᱥᱤᱱᱮᱢᱟ ᱦᱚᱞ ᱨᱮ ᱮᱦᱚᱵ ᱟᱠᱟᱱᱟ᱾ ᱱᱤᱭᱟᱹ ᱪᱟᱸᱫᱚ ᱨᱮᱭᱟᱜ 13 ᱛᱟᱹᱨᱤᱠᱷ ᱦᱟᱹᱵᱤᱡ ᱱᱚᱣᱟ ᱫᱚ ᱛᱚᱸᱜᱮ ᱛᱟᱦᱮᱱᱟ᱾ ᱥᱮᱴᱮᱨ ᱠᱚ ᱛᱟᱦᱮᱸ ᱠᱟᱱᱟ ᱢᱟᱱᱚᱛᱟᱱ ᱥᱚᱛᱨᱩᱜᱷᱱᱚ ᱥᱤᱱᱦᱟ, ᱥᱚᱣᱨᱚᱵᱷ ᱜᱟᱝᱜᱩᱞᱤ ᱟᱨ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱟᱱᱟᱨᱡᱤ᱾ ᱴᱟᱭᱯᱷᱩᱱ ᱠᱟᱞᱢᱟᱭᱜᱤ ᱠᱟᱨᱚᱱᱟᱜ ᱛᱮ ᱯᱷᱤᱞᱤᱯᱤᱱᱥ ᱨᱮ 114 ᱡᱚᱱᱟᱣᱟᱜ ᱡᱤᱣᱤ ᱪᱟᱞᱟᱣ ᱟᱠᱟᱱ ᱛᱟᱠᱚᱣᱟ᱾ ᱟᱭᱢᱟ ᱦᱚᱲ ᱜᱮ ᱥᱮᱸᱫᱽᱨᱟ ᱛᱮ ᱵᱟᱠᱚ ᱧᱟᱢᱚᱜ ᱠᱟᱱᱟ᱾ ᱯᱷᱤᱞᱤᱯᱤᱱᱥ ᱨᱮᱱ ᱨᱟᱥᱴᱨᱚᱯᱚᱛᱤ ᱢᱟᱱᱚᱛᱟᱱ ᱯᱷᱟᱨᱫᱤᱱᱟᱱᱫ ᱢᱟᱨᱠᱳᱥ ᱡᱩᱱᱤᱭᱟᱨ ᱛᱮᱦᱮᱧ ᱚᱱᱟ ᱫᱤᱥᱚᱢ ᱨᱮ ᱤᱢᱟᱨᱡᱮᱱᱥᱤ ᱚᱵᱚᱥᱛᱷᱟᱭ ᱪᱷᱟᱹᱴᱭᱟᱹᱨ ᱟᱠᱟᱫᱟ᱾ ᱱᱚᱣᱟ ᱵᱷᱚᱭᱚᱱ ᱫᱷᱩᱨᱞᱟᱹᱭ ᱠᱟᱨᱚᱱᱟᱜ ᱛᱮ ᱠᱚᱢ ᱠᱟᱛᱮ 80 ᱞᱟᱠᱷ ᱠᱷᱚᱱ ᱵᱟᱹᱲᱛᱤ ᱦᱚᱲᱟᱜ ᱠᱷᱚᱛᱤ ᱦᱩᱭ ᱟᱠᱟᱱᱟ ᱢᱮᱱᱛᱮ ᱵᱟᱰᱟᱭ ᱧᱟᱢ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱱᱚᱨᱮᱱᱫᱨᱚᱱᱟᱛᱷ ᱦᱮᱢᱵᱽᱨᱚᱢᱟᱜ ᱠᱟᱨᱟᱢ ᱥᱮᱨᱮᱧ᱾ ᱥᱮᱨᱢᱟ ᱨᱮᱠᱤᱱ ᱢᱟᱸᱰᱟᱨᱟ᱾ ᱚᱨᱩᱱᱰᱤ ᱨᱮ ᱢᱟᱱᱤᱠ ᱡᱷᱚᱨ ᱥᱮᱨᱢᱟ ᱨᱮᱠᱤᱱ ᱢᱟᱸᱰᱟᱨᱟ᱾ ᱵᱟᱸᱫᱽ ᱞᱟᱛᱟᱨ ᱫᱟᱞᱟᱦᱤ ᱨᱮᱠᱤᱱ ᱟᱹᱛᱤᱧᱟ᱾ ᱵᱟᱦᱟ ᱵᱟᱸᱫᱽ ᱞᱟᱛᱟᱨ ᱫᱟᱜ ᱠᱤᱱ ᱧᱩᱭᱟ᱾ ᱛᱟᱦᱟᱨᱮ ᱛᱟᱱᱟᱱᱟ ᱨᱮ, ᱛᱟᱦᱟᱨᱮ ᱛᱟᱨᱮ ᱱᱟᱱᱟ ᱱᱟ ᱫᱮ᱾ ᱱᱚᱨᱮᱱᱫᱨᱚᱱᱟᱛᱷ ᱦᱮᱢᱵᱨᱚᱢᱟᱜ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱤᱛᱚᱜ ᱟᱸᱡᱚᱢ ᱛᱟᱵᱚᱱ ᱯᱮ ᱦᱩᱞᱜᱟᱹᱨᱤᱭᱟᱹ ᱵᱟᱹᱡᱟᱹᱞ ᱥᱚᱨᱮᱱ ᱵᱟᱵᱚᱫ ᱛᱮ ᱛᱷᱩᱛᱤ᱾ ᱛᱷᱩᱛᱤᱭᱮᱫᱟᱭ ᱛᱚᱱᱚᱞ ᱢᱩᱨᱢᱩ᱾ ᱟᱵᱚ ᱫᱤᱥᱚᱢ ᱯᱷᱩᱨᱜᱟᱹᱞ ᱮᱱ ᱨᱮᱭᱟᱜ 75ᱟᱜ ᱵᱟᱹᱪᱷᱲᱤ ᱵᱟᱵᱚᱛ ᱟᱡᱟᱫᱤ ᱠᱟ ᱚᱢᱨᱤᱛ ᱢᱚᱦᱳᱛᱥᱚᱵ ᱯᱚᱨᱵᱟᱥᱚᱜ ᱞᱟᱥᱟᱬᱦᱮᱛᱮ ᱟᱵᱚ ᱫᱚ ᱯᱷᱩᱨᱜᱟᱹᱞ ᱞᱟᱲᱟᱣᱱᱟ ᱨᱮᱱ ᱢᱟᱭᱟᱢ ᱜᱚᱦᱟ ᱠᱚᱵᱚᱱ ᱩᱭᱦᱟᱹᱨᱮᱫ ᱠᱚ ᱠᱟᱱᱟ᱾ ᱵᱷᱟᱨᱚᱛ ᱫᱤᱥᱚᱢ ᱨᱮᱭᱟᱜ ᱯᱟᱹᱦᱤᱞ ᱯᱷᱩᱨᱜᱟᱹᱞ ᱞᱟᱹᱲᱦᱟᱹᱭ ᱠᱚᱨᱮ ᱢᱤᱫᱴᱮᱱ ᱢᱟᱨᱟᱝ ᱥᱟᱱᱛᱟᱞ ᱦᱩᱞ ᱨᱮᱱ ᱟᱭᱢᱟ ᱦᱩᱞᱜᱟᱹᱨᱤ ᱠᱚᱣᱟᱜ ᱠᱟᱛᱷᱟ ᱜᱮ ᱟᱫ ᱟᱠᱟᱱᱟ, ᱦᱤᱲᱤᱧ ᱟᱠᱟᱱᱟ᱾ ᱥᱟᱨᱮᱡ ᱢᱮᱱᱟᱜ ᱮᱠᱮᱱ ᱫᱤᱥᱚᱢ ᱦᱚᱲᱟᱜ ᱢᱚᱪᱟᱨᱮ ᱩᱱᱠᱩ ᱵᱟᱵᱚᱛ ᱠᱟᱹᱦᱱᱤ ᱠᱤᱥᱟᱹ, ᱥᱮᱨᱮᱧ ᱟᱨ ᱟᱸᱡᱚᱢ ᱪᱟᱞ ᱠᱟᱛᱷᱟ ᱠᱚ, ᱚᱠᱟ ᱫᱚ ᱯᱤᱲᱦᱤ ᱠᱷᱚᱱ ᱯᱤᱲᱦᱤ ᱮᱠᱮᱱ ᱢᱚᱪᱟ ᱢᱚᱪᱟ ᱛᱮᱜᱮ ᱛᱮᱦᱮᱧ ᱦᱟᱹᱵᱤᱡ ᱴᱤᱠᱟᱹᱣ ᱛᱟᱦᱮᱸ ᱢᱮᱱᱟᱜᱼᱟ᱾ ᱛᱮᱦᱮᱧ ᱫᱚ ᱥᱟᱱᱛᱟᱞ ᱦᱩᱞ ᱨᱮᱱ ᱚᱱᱠᱟ ᱜᱮ ᱢᱤᱫᱴᱮᱱ ᱵᱤᱨ ᱵᱟᱱᱴᱟ ᱵᱟᱹᱡᱟᱹᱞ ᱥᱚᱨᱮᱱ ᱵᱟᱵᱚᱛ ᱛᱮᱵᱚᱱ ᱵᱟᱰᱟᱭ ᱡᱚᱝᱟ, ᱚᱠᱚᱭ ᱫᱚ ᱥᱟᱱᱛᱟᱞ ᱞᱳᱠ ᱜᱟᱛᱷᱟ ᱨᱮᱱ ᱢᱤᱫ ᱠᱤᱝᱵᱚᱫᱚᱱᱛᱤ ᱦᱤᱨᱳ ᱜᱮ ᱠᱟᱱ᱾ ᱦᱚᱲ ᱠᱚ ᱢᱮᱱᱟ, ᱦᱩᱞ ᱮᱦᱚᱵ ᱞᱮᱱ ᱚᱠᱛᱮ 30ᱥᱮ ᱡᱩᱱ 1855 ᱦᱤᱞᱳᱜ ᱥᱤᱫᱚ ᱢᱩᱨᱢᱩ ᱟᱨ ᱠᱟᱹᱱᱦᱩ ᱢᱩᱨᱢᱩ ᱛᱟᱹᱠᱤᱱᱟᱜ ᱦᱚᱦᱚ ᱛᱮ ᱚᱨᱟᱢ ᱞᱮᱱ ᱵᱷᱚᱜᱽᱱᱟᱰᱤ ᱴᱟᱺᱰᱤ ᱨᱮᱭᱟᱜ ᱡᱟᱹᱛᱤᱭᱟᱹᱨᱤ ᱨᱟᱱᱟᱡᱳᱴ ᱥᱟᱵᱷᱟ ᱨᱮ ᱟᱠᱚ ᱟᱛᱳ ᱨᱮᱱ ᱠᱚ ᱥᱟᱶ ᱢᱤᱫᱴᱮᱱ ᱱᱮ ᱜᱮ ᱦᱟᱨᱟ ᱡᱩᱣᱟᱹᱱ ᱠᱚᱲᱟ ᱥᱮᱴᱮᱨᱮ ᱛᱟᱦᱮᱸ ᱠᱟᱱᱟ᱾ ᱩᱱᱤ ᱫᱚ ᱠᱟᱞᱦᱟᱡᱷᱚᱨ ᱟᱛᱳ ᱨᱮᱱ ᱵᱟᱹᱡᱟᱹᱞ ᱥᱚᱨᱮᱱ ᱜᱮ᱾ ᱱᱚᱣᱟ ᱠᱟᱞᱦᱟᱡᱷᱚᱨ ᱟᱛᱳ ᱫᱚ ᱱᱤᱛᱟᱜ ᱡᱷᱟᱨᱠᱷᱚᱸᱰ ᱨᱟᱡᱚᱥᱴᱤ ᱨᱮᱭᱟᱜ ᱜᱳᱰᱰᱟ ᱡᱤᱞᱟᱹ ᱨᱮᱭᱟᱜ ᱥᱩᱱᱫᱚᱨ ᱯᱟᱦᱟᱲᱤ ᱯᱨᱚᱠᱷᱚᱸᱰ ᱨᱮ ᱢᱮᱱᱟᱜᱼᱟ᱾ ᱵᱟᱹᱡᱟᱹᱞ ᱛᱟᱠᱚ ᱫᱚ ᱠᱩᱞᱟᱹᱵ ᱪᱟᱞᱟᱜ ᱦᱚᱲ ᱜᱮᱠᱚ ᱛᱟᱦᱮᱸ ᱠᱟᱱᱟ, ᱢᱮᱱᱠᱷᱟᱱ ᱪᱮᱫ ᱠᱚ ᱠᱟᱨᱚᱱ ᱛᱮ ᱪᱚᱝ ᱟᱱᱟᱴ ᱨᱮᱠᱚ ᱯᱟᱲᱟᱣ ᱞᱮᱱᱟ ᱟᱨ ᱚᱱᱟᱛᱮ ᱢᱟᱦᱟᱡᱚᱱᱟᱜ ᱨᱤᱱ ᱨᱮᱠᱚ ᱵᱚᱞᱚ ᱞᱮᱱᱟ᱾ ᱩᱱᱤ ᱢᱟᱦᱟᱡᱚᱱ ᱨᱩᱯ ᱥᱤᱝ ᱛᱟᱢᱵᱚᱞᱤ ᱫᱚ ᱠᱟᱞᱦᱟᱡᱷᱚᱨ ᱟᱛᱳ ᱥᱩᱨ ᱨᱮᱭᱟᱜ ᱥᱟᱹᱨᱟᱹᱣᱱᱤ ᱵᱟᱡᱟᱨ ᱨᱮᱱᱮ ᱛᱟᱦᱮᱸ ᱠᱟᱱᱟ ᱟᱨ ᱟᱡᱟᱜ ᱯᱟᱹᱨᱥᱤᱭᱟᱹᱨᱟ ᱦᱤᱥᱟᱹᱵ ᱮᱲᱮ ᱦᱚᱛᱮᱛᱮ ᱚᱱᱟ ᱟᱰᱮᱯᱟᱥᱮ ᱨᱮᱱ ᱥᱟᱱᱟᱢ ᱟᱛᱳ ᱨᱮᱱ ᱥᱟᱱᱛᱟᱞ ᱟᱹᱫᱤᱵᱟᱹᱥᱤ ᱠᱚᱫᱚ ᱨᱤᱱ ᱥᱤᱠᱲᱤ ᱛᱮᱭᱮ ᱛᱚᱞ ᱡᱷᱤᱝᱡᱷᱟᱣ ᱟᱠᱟᱫ ᱠᱚ ᱛᱟᱦᱮᱸ ᱠᱟᱱᱟ᱾ ᱩᱱ ᱚᱠᱛᱮ ᱥᱟᱱᱛᱟᱞ ᱦᱚᱯᱚᱱ ᱠᱚᱫᱚ ᱚᱞᱚᱜ ᱯᱟᱲᱦᱟᱣ ᱛᱮ ᱟᱹᱰᱤ ᱞᱤᱪᱟᱹᱲ ᱜᱮᱵᱚ ᱛᱟᱦᱮᱸ ᱠᱟᱱᱟ ᱟᱨ ᱚᱱᱟ ᱫᱟᱣ ᱨᱮ ᱥᱟᱹᱨᱟᱹᱣᱱᱤ ᱨᱮᱱ ᱨᱩᱯ ᱥᱤᱝ ᱛᱟᱢᱵᱚᱞᱤ ᱥᱮ ᱟᱨᱦᱚᱸ ᱟᱢᱲᱟᱯᱟᱲᱟ ᱨᱮᱱ ᱠᱮᱱᱟᱨᱟᱢ ᱵᱷᱚᱜᱚᱛ ᱥᱮ ᱩᱱᱤ ᱥᱟᱶ ᱥᱚᱛᱚᱜ ᱵᱚᱭᱦᱟ ᱵᱟᱲᱦᱮᱛ ᱨᱮᱱ ᱵᱮᱪᱟᱨᱟᱢ ᱵᱷᱚᱜᱚᱛ ᱮᱢᱟᱱ ᱟᱭᱢᱟ ᱠᱟᱴᱡᱤᱵᱟᱹ ᱥᱩᱫᱽᱠᱷᱳᱨ ᱢᱟᱦᱟᱡᱚᱱ ᱫᱚ ᱨᱤᱱ ᱫᱟᱫᱚᱱ ᱮᱢ ᱠᱟᱛᱮ ᱮᱲᱮ ᱯᱷᱟᱹᱥᱤᱨᱟᱛᱮ 500 ᱯᱩᱨᱥᱟᱭ ᱦᱟᱹᱵᱤᱡ ᱥᱩᱫᱽ ᱠᱚ ᱟᱹᱫᱟᱹᱭ ᱡᱚᱝ ᱠᱟᱱ ᱛᱟᱦᱮᱱᱟ᱾ ᱠᱟᱨᱡᱟ ᱞᱮᱠᱟᱛᱮ ᱦᱳᱲᱳ ᱮᱢᱚᱜ ᱚᱠᱛᱮ ᱫᱚ ᱦᱩᱰᱤᱧ ᱥᱮ ᱠᱷᱮᱪᱚ ᱢᱟᱪᱷᱟ ᱯᱟᱹᱭ ᱛᱮᱠᱚ ᱥᱚᱝ ᱮᱫ ᱛᱟᱦᱮᱸ ᱠᱟᱱᱟ᱾ ᱚᱱᱟ ᱫᱚᱠᱚ ᱢᱮᱛᱟᱜ ᱠᱟᱱ ᱛᱟᱦᱮᱸ ᱠᱟᱱᱟ ᱵᱮᱪᱟᱨᱟᱢ᱾ ᱟᱨ ᱨᱤᱱ ᱦᱟᱞᱟᱭ ᱚᱠᱛᱮ ᱫᱚ ᱢᱟᱨᱟᱝ ᱢᱟᱪᱷᱟ ᱯᱟᱹᱭ ᱛᱮᱠᱚ ᱥᱚᱝᱟ, ᱚᱠᱟ ᱫᱚ ᱠᱮᱱᱟᱨᱟᱢ ᱠᱚ ᱢᱮᱛᱟᱣᱟᱜ ᱠᱟᱱ ᱛᱟᱦᱮᱸᱱ᱾ ᱚᱱᱠᱟᱜᱮ ᱛᱩᱞᱟᱹ ᱛᱮ ᱥᱚᱝ ᱠᱟᱛᱮ ᱮᱢᱚᱜ ᱚᱠᱛᱮ ᱫᱚ ᱦᱩᱰᱤᱧ ᱢᱟᱪᱷᱟ ᱰᱷᱮᱣ, ᱚᱠᱟ ᱫᱚ ᱪᱷᱳᱴᱳ ᱵᱚᱣ ᱠᱚ ᱢᱮᱛᱟᱜ, ᱚᱱᱟ ᱠᱚ ᱵᱮᱣᱦᱟᱨᱮᱫ ᱛᱟᱦᱮᱸ ᱠᱟᱱᱟ᱾ ᱟᱨᱦᱚᱸ ᱨᱤᱱ ᱦᱟᱞᱟ ᱨᱩᱣᱟᱹᱲ ᱚᱠᱛᱮ ᱫᱚ ᱞᱟᱹᱴᱩᱣᱟᱜ ᱰᱷᱮᱣ ᱵᱚᱲᱚ ᱵᱚᱣ ᱵᱮᱣᱦᱟᱨ ᱠᱟᱛᱮ ᱠᱚ ᱥᱚᱝ ᱮᱫ ᱛᱟᱦᱮᱸ ᱠᱟᱱᱟ᱾ ᱩᱱ ᱚᱠᱛᱮ ᱨᱮᱱ ᱢᱤᱫ ᱵᱟᱝᱜᱟᱞᱤ ᱚᱱᱚᱞᱤᱭᱟᱹᱣᱟᱜ ᱠᱚᱵᱤᱛᱟ ᱠᱷᱚᱱ ᱵᱟᱰᱟᱭ ᱧᱟᱢᱚᱜᱼᱟ ᱡᱮ ᱥᱟᱱ ᱪᱟᱸᱫᱚ ᱡᱟᱹᱯᱩᱫ ᱚᱠᱛᱮ ᱡᱟᱦᱟᱸᱭ ᱥᱟᱱᱛᱟᱞ 1 ᱴᱟᱠᱟᱭ ᱫᱷᱟᱨᱟᱣ ᱞᱮᱠᱷᱟᱱ, 8 ᱪᱟᱸᱫᱚ ᱛᱟᱭᱱᱚᱢ ᱯᱷᱟᱹᱜᱩᱱ ᱵᱚᱸᱜᱟ ᱠᱚᱛᱮ ᱜᱮ ᱚᱱᱟ ᱠᱟᱨᱡᱟ ᱫᱚ ᱥᱩᱫᱮ ᱢᱩᱞᱮ 21 ᱴᱟᱠᱟ ᱨᱮ ᱛᱤᱸᱜᱩᱱ ᱠᱟᱱ ᱛᱟᱦᱮᱸ ᱠᱟᱱᱟ᱾ ᱩᱱ ᱫᱤᱱ ᱨᱮᱭᱟᱜ ᱠᱷᱚᱵᱚᱨ ᱠᱟᱜᱚᱡᱽ ᱥᱚᱢᱵᱟᱫ ᱵᱷᱟᱥᱠᱚᱨ ᱨᱮᱭᱟᱜ ᱢᱤᱫ ᱨᱤᱯᱳᱨᱴ ᱠᱷᱚᱱ ᱵᱟᱰᱟᱭᱚᱜ ᱠᱟᱱᱟ, ᱦᱩᱞ ᱫᱮᱞᱟᱫᱤᱞᱤ ᱵᱤᱨᱵᱷᱩᱢ ᱡᱤᱞᱟᱹ ᱨᱮ ᱚᱠᱟ ᱚᱠᱟ ᱴᱚᱴᱷᱟ ᱨᱮ 50 ᱴᱟᱠᱟ ᱠᱟᱨᱡᱟ ᱫᱚ ᱢᱤᱫ ᱥᱮᱨᱢᱟ ᱯᱩᱨᱟᱹᱣ ᱛᱮᱜᱮ ᱥᱩᱫᱮ ᱢᱩᱞᱮ 500 ᱴᱟᱠᱟ ᱜᱟᱱ ᱨᱮᱦᱚᱸ ᱛᱤᱸᱜᱩᱱ ᱠᱟᱱ ᱛᱟᱦᱮᱸ ᱠᱟᱱᱟ᱾ ᱥᱩᱫ ᱨᱮᱭᱟᱜ ᱥᱟᱭᱠᱟᱲᱟ ᱦᱟᱨ ᱛᱤᱱᱟᱹᱜ ᱚᱞ ᱟᱠᱟᱱᱟ, ᱚᱱᱟ ᱵᱟᱝ ᱵᱟᱰᱟᱭ ᱚᱪᱚ ᱠᱟᱛᱮ ᱜᱮ ᱥᱚᱲᱟ ᱢᱚᱱᱟᱱ ᱥᱟᱱᱛᱟᱞ ᱠᱚᱫᱚ ᱨᱤᱱ ᱨᱮᱭᱟᱜ ᱛᱚᱢᱥᱩᱠ ᱨᱮ ᱵᱩᱰᱷᱟᱹ ᱠᱟᱹᱴᱩᱵ ᱠᱚ ᱪᱷᱟᱯ ᱚᱪᱚᱭᱮᱫ ᱠᱚ ᱛᱟᱦᱮᱸ ᱠᱟᱱᱟ ᱟᱨ ᱛᱟᱭᱚᱢ ᱛᱮ ᱚᱱᱟ ᱩᱫᱩᱜ ᱠᱟᱛᱮ ᱜᱷᱩᱥᱠᱷᱳᱨ ᱯᱩᱞᱤᱥ ᱥᱟᱶ ᱢᱤᱞᱤ ᱵᱷᱚᱜᱚᱛ ᱠᱟᱛᱮ ᱦᱚᱲ ᱦᱚᱯᱚᱱᱟᱜ ᱥᱟᱱᱟᱢ ᱦᱩᱲᱩ ᱪᱟᱣᱞᱮ, ᱢᱤᱦᱩ ᱢᱮᱨᱚᱢ ᱠᱚ ᱦᱟᱺᱰᱤᱭᱮᱫ ᱛᱟᱦᱮᱸ ᱠᱟᱱᱟ᱾ ᱥᱩᱫᱽᱠᱷᱳᱨ ᱢᱟᱦᱟᱡᱚᱱ ᱟᱨ ᱩᱱᱠᱩ ᱥᱟᱶ ᱠᱚ ᱢᱤᱞᱟᱹᱣ ᱟᱠᱟᱱ ᱠᱟᱴᱡᱤᱵᱟᱹ ᱯᱩᱞᱤᱥ ᱠᱚᱣᱟᱜ ᱱᱚᱝᱠᱟᱱ ᱱᱟᱦᱟᱪᱟᱨ ᱛᱮ ᱜᱚᱴᱟ ᱥᱟᱱᱛᱟᱞ ᱫᱤᱥᱚᱢ ᱫᱚ ᱡᱟᱨᱠᱷᱟᱨᱚᱜ ᱠᱟᱱ ᱛᱟᱦᱮᱱᱟ ᱟᱨ ᱦᱚᱲ ᱠᱚᱣᱟᱜ ᱢᱚᱱᱮ ᱨᱮ ᱦᱩᱞ ᱥᱮᱸᱜᱮᱞ ᱫᱚ ᱢᱚᱸᱰᱚᱜ ᱢᱚᱸᱰᱚᱜ ᱫᱷᱩᱨᱟᱹᱣ ᱰᱷᱚᱵ ᱟᱠᱟᱱ ᱛᱟᱦᱮᱸ ᱠᱟᱱᱟ᱾ ᱵᱟᱹᱡᱟᱹᱞ ᱫᱚ ᱠᱟᱹᱴᱤᱡ ᱠᱷᱚᱱ ᱜᱮᱭ ᱧᱮᱞ ᱟᱹᱜᱩ ᱞᱮᱫᱟ᱾ ᱚᱠᱟ ᱞᱮᱠᱟ ᱨᱩᱯ ᱥᱤᱝ ᱛᱟᱢᱵᱚᱞᱤ ᱢᱟᱦᱟᱡᱚᱱ ᱫᱚ ᱟᱠᱚᱣᱟᱜ ᱠᱷᱟᱹᱨᱟᱹᱭ ᱠᱷᱚᱱ ᱜᱮ ᱢᱟᱸᱰᱟ ᱦᱩᱲᱩᱭ ᱜᱮᱢᱮᱨ ᱡᱚᱝ ᱠᱟᱱ ᱛᱟᱦᱮᱸ ᱠᱟᱱᱟ, ᱨᱤᱱ ᱨᱮᱭᱟᱜ ᱥᱩᱫ ᱥᱚᱥᱚᱫ ᱢᱮᱱᱛᱮ᱾ ᱡᱟᱣᱜᱮᱭ ᱧᱮᱞ ᱞᱮᱫᱟ, ᱵᱚᱪᱷᱚᱨ ᱵᱚᱪᱷᱚᱨ ᱢᱟᱦᱟᱡᱚᱱ ᱨᱮᱱ ᱦᱚᱲ ᱠᱚ ᱟᱠᱚᱨᱮᱱ ᱢᱚᱡᱽ ᱢᱚᱡᱽ ᱜᱟᱹᱭ ᱥᱮ ᱢᱤᱦᱩ ᱟᱨ ᱢᱮᱨᱚᱢ ᱠᱚ ᱞᱟᱜᱟ ᱤᱫᱤᱭᱮᱫ ᱠᱚᱣᱟ ᱢᱮᱱᱛᱮ᱾ ᱮᱱ ᱨᱮᱦᱚᱸ ᱠᱟᱛᱷᱟᱭ ᱨᱤᱱ ᱜᱮ ᱵᱟᱝ ᱥᱚᱫᱚᱜ ᱠᱟᱱ᱾ ᱚᱱᱠᱟ ᱫᱚᱥᱟ ᱨᱮᱜᱮ ᱢᱤᱫ ᱦᱤᱞᱳᱜ ᱫᱚ ᱟᱯᱟᱛ ᱛᱮᱫ ᱫᱚᱭ ᱦᱟᱱᱟᱯᱩᱨᱤᱭᱮᱱᱟ ᱟᱨ ᱨᱤᱱ ᱠᱟᱨᱡᱟ ᱨᱮ ᱛᱚᱞ ᱟᱠᱟᱱ ᱜᱷᱟᱨᱚᱸᱡᱽ ᱪᱟᱞᱟᱣ ᱨᱮᱭᱟᱜ ᱦᱟᱢᱟᱞ ᱵᱚᱡᱷᱟ ᱫᱚ ᱵᱟᱹᱡᱟᱹᱞᱟᱜ ᱛᱟᱨᱮᱱ ᱨᱮ ᱦᱮᱡ ᱯᱟᱲᱟᱣᱱᱟ᱾ ᱵᱟᱹᱡᱟᱹᱞ ᱫᱚ ᱟᱠᱚᱨᱮᱱ ᱜᱟᱹᱭ ᱰᱟᱝᱨᱟ ᱠᱚ ᱪᱷᱟᱰᱟ ᱦᱚᱸ ᱞᱟᱡ ᱟᱹᱥᱩᱞᱚᱜ ᱞᱟᱹᱜᱤᱫ ᱟᱠᱚ ᱟᱛᱳ ᱨᱮᱱ ᱟᱨ ᱦᱚᱲ ᱠᱚᱨᱮᱱ ᱢᱟᱞᱡᱟᱞ ᱠᱚᱦᱚᱸ ᱜᱩᱯᱤᱭᱮ ᱤᱫᱤ ᱠᱚᱣᱟ ᱟᱠᱚ ᱟᱛᱳ ᱥᱩᱨ ᱥᱟᱶᱞᱟ ᱰᱩᱝᱨᱤ ᱥᱮᱱ, ᱟᱨ ᱢᱚᱱᱮ ᱨᱮᱭᱟᱜ ᱦᱟᱨᱚᱱ ᱠᱚᱥᱴᱚ ᱦᱤᱲᱤᱧ ᱠᱟᱜ ᱞᱟᱹᱜᱤᱫ ᱜᱩᱯᱤ ᱴᱟᱺᱰᱤ ᱨᱮᱜᱮ ᱧᱚᱦᱚᱲ ᱧᱚᱦᱚᱲ ᱛᱤᱨᱭᱳᱭ ᱚᱨᱚᱝᱟ᱾ ᱢᱮᱱ ᱟᱠᱚ, ᱵᱟᱹᱡᱟᱹᱞᱟᱜ ᱛᱤᱨᱭᱳ ᱚᱨᱚᱝ ᱨᱮᱫᱚ ᱡᱟᱹᱫᱩ ᱞᱮᱠᱟᱱᱟᱜ ᱛᱟᱦᱮᱸ ᱠᱟᱱᱟ᱾ ᱱᱩᱱᱟᱹᱜ ᱢᱚᱡᱽ ᱛᱤᱨᱭᱳᱭ ᱚᱨᱚᱝᱟ, ᱠᱟᱛᱷᱟᱭ ᱡᱟᱦᱟᱸᱭ ᱜᱮᱠᱚ ᱟᱸᱡᱚᱢ ᱢᱩᱦᱱᱤ ᱩᱛᱟᱹᱨᱚᱜ ᱠᱟᱱ ᱛᱟᱦᱮᱸ ᱠᱟᱱᱟ ᱠᱚ᱾ ᱚᱱᱠᱟ ᱜᱮ ᱢᱤᱫ ᱦᱤᱞᱳᱜ ᱵᱟᱹᱡᱟᱹᱞ ᱫᱚ ᱜᱩᱯᱤ ᱴᱟᱺᱰᱤ ᱨᱮ ᱛᱤᱨᱭᱳᱭ ᱚᱨᱚᱝ ᱮᱫ ᱛᱟᱦᱮᱸ ᱠᱟᱱᱟ᱾ ᱧᱮᱞ ᱢᱮ, ᱨᱩᱯ ᱥᱤᱝ ᱛᱟᱢᱵᱚᱞᱤ ᱢᱟᱦᱟᱡᱚᱱ ᱫᱚ ᱩᱱᱤ ᱯᱟᱸᱡᱟ ᱯᱟᱸᱡᱟ ᱛᱮ ᱥᱟᱫᱚᱢ ᱨᱮ ᱫᱮᱡ ᱠᱟᱛᱮ ᱚᱸᱰᱮᱭᱮ ᱥᱮᱴᱮᱨᱮᱱ᱾ ᱢᱮᱛᱟᱭ ᱠᱟᱱᱟᱭ, "ᱦᱮᱸᱫᱟᱭᱟ ᱵᱟᱹᱡᱟᱹᱞ, ᱟᱹᱯᱩᱢ ᱢᱟᱭ ᱜᱚᱡ ᱵᱟᱹᱜᱤᱭᱟᱫ ᱯᱮ, ᱟᱫᱚ ᱩᱱᱤᱭᱟᱜ ᱨᱤᱱ ᱠᱟᱨᱡᱟ ᱫᱚ ᱵᱟᱢ ᱥᱚᱫᱟ?" ᱢᱤᱫ ᱜᱷᱟᱹᱲᱤ ᱪᱮᱫ ᱠᱚ ᱪᱚᱝ ᱦᱩᱫᱤᱥ ᱠᱟᱛᱮ ᱵᱟᱹᱡᱟᱹᱞ ᱫᱚᱭ ᱢᱮᱱ ᱨᱩᱣᱟᱹᱲ ᱠᱮᱫᱟ, "ᱦᱮᱸᱫᱟ ᱢᱟᱦᱟᱡᱚᱱ, ᱩᱱᱫᱤᱱ ᱠᱷᱚᱱ ᱤᱧ ᱵᱟᱵᱟ ᱢᱟ ᱥᱚᱥᱚᱫ ᱨᱮᱜᱮᱭᱮ ᱛᱟᱦᱮᱸ ᱠᱟᱱ, ᱟᱫᱚ ᱪᱮᱫ ᱵᱟᱝ ᱥᱚᱫ ᱟᱠᱟᱱᱟ?" ᱨᱩᱯ ᱥᱤᱝ ᱛᱟᱢᱵᱚᱞᱤ ᱫᱚᱭ ᱢᱮᱱ ᱠᱮᱫᱟ, "ᱵᱟᱝ ᱭᱟ, ᱵᱟᱝ ᱥᱚᱫ ᱟᱠᱟᱱᱟ᱾" ᱟᱫᱚ ᱵᱟᱹᱡᱟᱹᱞᱮ ᱢᱮᱱ ᱠᱮᱫᱟ, "ᱮ ᱢᱟᱦᱟᱡᱚᱱ, ᱮᱢᱚᱜ ᱞᱮᱠᱟ ᱡᱟᱹᱥᱛᱤ ᱪᱮᱫ ᱦᱚᱸ ᱢᱟ ᱟᱨ ᱵᱟᱝ ᱥᱟᱨᱮᱡ ᱟᱠᱟᱱ᱾ ᱟᱫᱚ ᱤᱧᱟᱜ ᱯᱟᱞ ᱨᱮᱱ ᱥᱚᱨᱚᱥ ᱢᱤᱫᱴᱮᱱ ᱛᱚᱣᱟᱭ ᱜᱟᱹᱭ ᱤᱧ ᱮᱢᱟᱢ ᱠᱷᱟᱱ, ᱚᱱᱟ ᱨᱤᱱ ᱫᱚ ᱚᱦᱚᱢ ᱢᱟᱹᱠᱩᱵ ᱠᱮᱛᱤᱧᱟ?" ᱢᱟᱦᱟᱡᱚᱱᱮ ᱢᱮᱱ ᱠᱮᱫᱟ, "ᱦᱮᱸ, ᱦᱮᱸ, ᱪᱮᱫᱟᱜ ᱵᱟᱝ? ᱫᱤᱱᱤ, ᱚᱠᱚᱨ?" ᱟᱫᱚ ᱵᱟᱹᱡᱟᱹᱞ ᱫᱚᱭ ᱢᱮᱛᱟᱣᱟᱫᱮᱭᱟ, "ᱢᱤᱦᱩ ᱫᱚ ᱱᱩᱱᱩ ᱟᱹᱣᱨᱤ ᱵᱟᱹᱜᱤᱭᱟ, ᱟᱨ ᱛᱷᱚᱲᱟ ᱫᱤᱱ ᱛᱟᱺᱜᱤᱭ ᱢᱮ᱾" ᱟᱨ ᱚᱱᱠᱟ ᱢᱮᱱ ᱠᱟᱛᱮ ᱩᱱᱤ ᱫᱚ ᱢᱟᱦᱟᱡᱚᱱ ᱫᱟᱨᱟᱭ ᱪᱟᱸᱫᱚ ᱨᱮᱭᱟᱜ ᱢᱤᱫ ᱫᱤᱱ ᱦᱤᱡᱩᱜ ᱞᱟᱹᱜᱤᱫ ᱮ ᱱᱮᱸᱰᱟᱣᱟᱫᱮᱭᱟ᱾ ᱢᱟᱦᱟᱡᱚᱱᱮ ᱚᱱᱠᱟᱣᱟᱫᱮ ᱨᱮᱦᱚᱸ, ᱵᱟᱹᱡᱟᱹᱞᱟᱜ ᱢᱚᱱᱮ ᱨᱮᱫᱚ ᱟᱯᱟᱛ ᱵᱤᱫᱟᱹᱞ ᱠᱷᱚᱱᱮ ᱧᱮᱞ ᱟᱹᱜᱩ ᱟᱠᱟᱫ ᱢᱟᱦᱟᱡᱚᱱᱟᱜ ᱚᱛᱛᱟᱪᱟᱨ ᱨᱮᱭᱟᱜ ᱠᱟᱛᱷᱟ ᱜᱮ ᱜᱩᱨᱞᱟᱹᱣ ᱵᱟᱲᱟᱭ ᱠᱟᱱ ᱛᱟᱦᱮᱱᱟ᱾ ᱟᱨᱮ ᱫᱤᱥᱟᱹᱭᱮᱫ ᱛᱟᱦᱮᱸ ᱠᱟᱱᱟ ᱵᱷᱚᱜᱽᱱᱟᱰᱤ ᱴᱟᱺᱰᱤ ᱨᱮ ᱥᱤᱫᱚ ᱢᱩᱨᱢᱩᱣᱟᱜ ᱚᱱᱟ ᱦᱚᱦᱚ, "ᱛᱮᱦᱮᱧ ᱠᱷᱚᱱ ᱵᱟᱹᱱᱩᱜ ᱠᱚᱣᱟ ᱪᱤᱞᱮ ᱢᱟᱦᱟᱡᱚᱱ, ᱵᱟᱹᱱᱩᱜ ᱠᱚᱣᱟ ᱪᱤᱞᱮ ᱯᱩᱞᱤᱥ ᱟᱨ ᱤᱝᱨᱮᱡᱽ ᱥᱚᱨᱠᱟᱨ, ᱟᱵᱚᱣᱟᱜ ᱫᱤᱥᱚᱢ ᱨᱮ ᱟᱵᱚᱣᱟᱜ ᱜᱮ ᱨᱟᱡᱽ ᱦᱩᱭᱩᱜᱼᱟ᱾" ᱩᱱᱤ ᱫᱚ ᱚᱱᱟ ᱠᱚ ᱜᱩᱱᱟᱹᱱ ᱛᱮ ᱢᱚᱱᱮ ᱨᱮ ᱜᱚᱴᱟ ᱩᱨᱤᱡ ᱠᱮᱫᱟ, ᱱᱮᱰᱟᱣᱟᱜ ᱫᱤᱱ ᱨᱮ ᱢᱚᱦᱟᱡᱚᱱ ᱫᱚ ᱡᱚᱛᱷᱟᱛ ᱡᱚᱵᱟᱵ ᱮ ᱮᱢᱟᱭᱟ ᱢᱮᱱᱛᱮ᱾ ᱟᱨ ᱚᱱᱠᱟ ᱞᱮᱠᱟ ᱩᱱᱤ ᱫᱚ ᱢᱤᱫᱴᱮᱱ ᱞᱟᱥᱮᱨ ᱛᱟᱨᱣᱟᱲᱮ ᱦᱟᱯᱮ ᱦᱟᱯᱮ ᱛᱮ ᱤᱫᱤ ᱠᱟᱛᱮ ᱜᱟᱹᱭ ᱮ ᱜᱩᱯᱤ ᱚᱱᱟ ᱰᱩᱝᱨᱤ ᱥᱩᱨ ᱨᱮ ᱢᱤᱫ ᱴᱷᱟᱶ ᱨᱮ ᱯᱤᱸᱰᱷᱟᱹ ᱞᱟᱛᱟᱨ ᱠᱷᱚᱨᱞᱚᱝ ᱨᱮ ᱩᱠᱩ ᱫᱚᱦᱚ ᱠᱟᱫᱟ᱾ ᱱᱮᱰᱟ ᱦᱤᱞᱳᱜ ᱨᱩᱯᱥᱤᱝ ᱛᱟᱢᱵᱚᱞᱤ ᱢᱟᱦᱟᱡᱚᱱ ᱫᱚ ᱥᱟᱫᱚᱢ ᱨᱮ ᱫᱮᱡ ᱠᱟᱛᱮ ᱟᱨᱦᱚᱸ ᱜᱩᱯᱤ ᱴᱟᱺᱰᱤ ᱨᱮ ᱵᱟᱹᱡᱟᱹᱞ ᱮ ᱥᱮᱱ ᱧᱟᱯᱟᱢ ᱠᱮᱫᱮᱭᱟ ᱟᱨᱮ ᱢᱮᱛᱟᱫᱮᱭᱟ, "ᱚᱠᱚᱨᱭᱟ ᱵᱟᱹᱡᱟᱹᱞ, ᱫᱤᱱᱤ ᱩᱱᱤ ᱛᱚᱣᱟᱭ ᱜᱟᱹᱭ ᱫᱚ ᱤᱢᱟᱹᱧ ᱢᱮ᱾" ᱵᱟᱹᱡᱟᱹᱞ ᱫᱚᱭ ᱩᱫᱩᱜ ᱟᱭ ᱠᱟᱱᱟ, "ᱦᱮᱸ ᱢᱟᱦᱟᱡᱚᱱ, ᱫᱮᱞᱟ, ᱦᱟᱹᱱᱤ ᱦᱟᱸᱰᱮᱭᱮ ᱟᱹᱛᱤᱧ ᱠᱟᱱ, ᱫᱮᱞᱟ, ᱮᱢᱟᱢ ᱠᱟᱹᱱᱟᱹᱧ᱾" ᱟᱨ ᱚᱱᱠᱟ ᱚᱱᱠᱟᱛᱮ ᱜᱟᱹᱭ ᱩᱫᱩᱜ ᱩᱫᱩᱜ ᱚᱱᱟ ᱰᱩᱝᱨᱤ ᱥᱩᱨ ᱚᱠᱟ ᱴᱷᱮᱱ ᱛᱟᱨᱣᱟᱲᱮᱭᱮ ᱩᱠᱩ ᱟᱠᱟᱫ ᱛᱟᱦᱮᱸ ᱠᱟᱱ, ᱚᱱᱛᱮᱭᱮ ᱤᱫᱤ ᱠᱮᱫᱮᱭᱟ᱾ ᱠᱟᱛᱷᱟ ᱨᱚᱲ ᱨᱚᱲ ᱛᱮ ᱢᱟᱦᱟᱡᱚᱱ ᱛᱷᱚᱲᱟᱭ ᱞᱟᱦᱟ ᱦᱚᱪᱚᱣᱟᱫᱮᱭᱟ ᱟᱨ ᱚᱱᱟ ᱠᱷᱚᱨᱞᱚᱝ ᱨᱮ ᱩᱠᱩ ᱫᱚᱦᱚ ᱟᱠᱟᱫ ᱛᱟᱨᱣᱟᱲᱮ ᱩᱰᱩᱠ ᱠᱟᱛᱮ ᱥᱟᱫᱚᱢ ᱨᱮ ᱫᱮᱡ ᱟᱠᱟᱱ ᱨᱩᱯᱥᱤᱝ ᱛᱟᱢᱵᱚᱞᱤ ᱢᱟᱦᱟᱡᱚᱱᱟᱜ ᱦᱚᱴᱚᱜ ᱜᱮᱭᱮ ᱦᱮᱞᱮᱡ ᱠᱩᱴᱨᱟᱹ ᱠᱮᱫ ᱛᱟᱭᱟ᱾ ᱟᱫᱚ ᱩᱱᱤᱭᱟᱜ ᱠᱩᱴᱨᱟᱹ ᱵᱚᱦᱚᱜ ᱡᱷᱩᱴᱭᱟᱹᱣ ᱠᱟᱛᱮ ᱵᱟᱹᱡᱟᱹᱞ ᱫᱚ ᱥᱟᱣᱞᱟ ᱰᱩᱝᱨᱤ ᱢᱩᱛᱷᱱᱤ ᱨᱮ ᱫᱮᱡ ᱮᱱᱟ ᱟᱨ ᱟᱴ ᱟᱲᱟᱝ ᱛᱮᱭ ᱦᱚᱦᱚ ᱠᱮᱫᱟ, "ᱛᱤᱦᱤᱧ ᱫᱚ ᱮᱠᱮᱱ ᱟᱹᱯᱩᱧ ᱢᱚᱛᱚᱣᱟᱜ ᱨᱤᱱ ᱫᱚ ᱵᱟᱝ, ᱱᱚᱣᱟ ᱟᱰᱮ ᱯᱟᱥᱮ ᱨᱮᱱ ᱥᱟᱱᱟᱢ ᱦᱚᱲᱟᱜ ᱠᱟᱨᱡᱟ ᱫᱚ ᱯᱷᱟᱨ ᱠᱟᱹᱴᱤᱭᱮᱱᱟ, ᱢᱮᱛᱟᱜ ᱢᱮ ᱥᱚᱫ ᱮᱱᱟ᱾" ᱟᱫᱚ ᱤᱱᱟᱹ ᱛᱟᱭᱚᱢ ᱵᱟᱹᱡᱟᱹᱞ ᱫᱚ ᱚᱲᱟᱜ ᱛᱮ ᱵᱟᱝ ᱨᱩᱣᱟᱹᱲ ᱠᱟᱛᱮ ᱚᱱᱟ ᱰᱩᱝᱨᱤ ᱨᱮᱜᱮ ᱩᱠᱩ ᱨᱮᱭ ᱛᱟᱦᱮᱱᱟ᱾ ᱮᱠᱮᱱ ᱩᱱᱤᱭᱟᱜ ᱛᱤᱨᱭᱳ ᱜᱮ ᱜᱚᱴᱟ ᱵᱟᱹᱭᱦᱟᱹᱲ ᱟᱸᱡᱚᱢ ᱧᱟᱢᱚᱜᱼᱟ᱾ ᱱᱚᱛᱮ ᱨᱩᱯᱥᱤᱝ ᱛᱟᱢᱵᱚᱞᱤᱭᱟᱜ ᱵᱚᱦᱚᱜ ᱜᱮᱫ ᱢᱟᱹᱲᱤ ᱥᱟᱹᱨᱟᱹᱣᱱᱤ ᱵᱟᱡᱟᱨ ᱨᱮ ᱥᱟᱫᱚᱢ ᱫᱮᱭᱟ ᱨᱮ ᱪᱚᱜᱷᱮ ᱜᱮ ᱥᱮᱴᱮᱨ ᱞᱮᱱᱛᱮ ᱛᱷᱟᱱᱟ ᱯᱩᱞᱤᱥ ᱫᱚ ᱵᱟᱹᱡᱟᱹᱞ ᱠᱚ ᱥᱮᱸᱫᱽᱨᱟᱭᱮᱭᱟ, ᱢᱮᱱᱠᱷᱟᱱ ᱵᱟᱠᱚ ᱧᱟᱢᱮᱭᱟ᱾ ᱟᱫᱚ ᱯᱩᱞᱤᱥ ᱨᱮᱱ ᱵᱷᱤᱫᱤᱭᱟᱹ ᱫᱚ ᱠᱟᱞᱦᱟᱡᱷᱚᱨ ᱟᱛᱳ ᱨᱮᱱ ᱜᱮ ᱚᱠᱚᱭ ᱠᱚ ᱥᱟᱶ ᱪᱚᱝ ᱢᱤᱥ ᱠᱟᱛᱮ ᱢᱤᱫᱴᱮᱱ ᱮᱱᱮᱡ ᱥᱮᱨᱮᱧ ᱟᱠᱷᱲᱟ ᱠᱚ ᱚᱨᱟᱢ ᱚᱪᱚ ᱠᱮᱫᱟ᱾ ᱵᱟᱹᱡᱟᱹᱞ ᱫᱚ ᱨᱩᱥᱤᱠᱟ ᱦᱚᱲ, ᱥᱟᱺᱜᱤᱧ ᱠᱷᱚᱱ ᱥᱮᱨᱮᱧ ᱵᱟᱱᱟᱢ ᱨᱮᱭᱟᱜ ᱥᱟᱰᱮ ᱟᱸᱡᱚᱢ ᱠᱟᱛᱮ ᱡᱤᱣᱤ ᱵᱟᱭ ᱴᱟᱨᱦᱟᱣ ᱫᱟᱲᱮ ᱞᱮᱫᱟ᱾ ᱥᱮᱱ ᱮᱱᱟᱭ ᱚᱱᱟ ᱟᱠᱷᱲᱟ ᱨᱮ᱾ ᱚᱸᱰᱮ ᱩᱱᱤ ᱫᱚ ᱚᱠᱚᱭ ᱟᱛᱳ ᱦᱚᱲ ᱦᱚᱸ ᱵᱟᱠᱚ ᱥᱟᱵ ᱚᱪᱚ ᱞᱮᱫᱮᱭᱟ, ᱢᱮᱱᱠᱷᱟᱱ ᱩᱱᱤᱭᱟᱜ ᱥᱚᱨᱚᱥ ᱛᱤᱨᱭᱳ ᱚᱨᱚᱝ ᱟᱨ ᱵᱟᱱᱟᱢ ᱨᱩ ᱛᱮ ᱯᱩᱞᱤᱥ ᱨᱮᱱ ᱵᱷᱤᱫᱤᱭᱟᱹ ᱫᱚᱠᱚ ᱱᱤᱴ ᱟᱱᱟ, ᱱᱩᱭ ᱠᱟᱱ ᱜᱮᱭᱟᱭ ᱵᱟᱹᱡᱟᱹᱞ ᱫᱚ, ᱟᱨ ᱠᱚ ᱥᱟᱵ ᱠᱮᱫᱮᱭᱟ᱾ ᱠᱟᱹᱦᱛᱩᱨ ᱨᱮ ᱢᱮᱱᱟᱜᱼᱟ᱾ ᱥᱮᱨᱮᱧ ᱦᱚᱸᱠᱚ ᱥᱮᱨᱮᱧᱟ᱾ ᱛᱤ ᱨᱮ ᱦᱟᱹᱲᱤ ᱟᱨ ᱡᱟᱸᱜᱟ ᱨᱮ ᱵᱤᱲᱤ ᱦᱩᱨᱟᱹᱲ ᱠᱟᱛᱮ ᱥᱤᱠᱲᱤ ᱛᱮ ᱛᱚᱞ ᱵᱟᱹᱡᱟᱹᱞ ᱛᱤᱱᱨᱮ ᱥᱤᱦᱲᱤ ᱡᱮᱦᱮᱞ ᱛᱮᱠᱚ ᱤᱫᱤᱭᱮᱫᱮ ᱛᱟᱦᱮᱱᱟ, ᱩᱱ ᱨᱮᱦᱚᱸ ᱜᱚᱴᱟ ᱦᱚᱨ ᱩᱱᱤ ᱫᱚ ᱵᱤᱱ ᱢᱤᱨᱞᱩᱝ ᱛᱤᱨᱭᱳ ᱜᱮᱭ ᱚᱨᱚᱝ ᱤᱫᱤ ᱞᱮᱫᱟ᱾ ᱥᱤᱦᱲᱤ ᱠᱳᱨᱴ ᱨᱮ ᱵᱟᱹᱡᱟᱹᱞᱟᱜ ᱵᱤᱪᱟᱹᱨ ᱦᱩᱭᱱᱟ ᱟᱨ ᱨᱩᱯ ᱥᱤᱝ ᱛᱟᱢᱵᱚᱞᱤ ᱢᱟᱦᱟᱡᱚᱱ ᱜᱚᱡᱮ ᱩᱯᱟᱹᱭ ᱛᱮ ᱵᱟᱹᱡᱟᱹᱞᱟᱜ ᱫᱚ ᱯᱟᱹᱥᱤ ᱨᱮᱭᱟᱜ ᱥᱟᱹᱡᱟᱹᱭ ᱠᱚ ᱦᱩᱠᱩᱢ ᱠᱮᱫᱟ᱾ ᱤᱱᱟᱹ ᱛᱟᱭᱚᱢ ᱴᱷᱤᱠ ᱪᱮᱫ ᱦᱩᱭ ᱞᱮᱱᱟ, ᱚᱱᱟ ᱫᱚ ᱟᱹᱰᱤ ᱵᱟᱝ ᱯᱩᱥᱴᱟᱹᱣᱟ᱾ ᱢᱮᱱ ᱟᱠᱚ, ᱟᱡᱟᱜ ᱯᱟᱹᱥᱤ ᱫᱤᱱ ᱟᱹᱣᱨᱤ ᱥᱮᱴᱮᱨᱚᱜ ᱦᱟᱹᱵᱤᱡ ᱵᱟᱹᱡᱟᱹᱞ ᱫᱚ ᱟᱹᱰᱤ ᱠᱷᱟᱨᱥᱟᱞᱟ ᱜᱮ ᱛᱟᱦᱮᱱ ᱠᱟᱱ ᱛᱟᱦᱮᱸ ᱠᱟᱱᱟ ᱟᱨ ᱡᱮᱦᱮᱞ ᱨᱮᱜᱮ ᱫᱤᱱᱢᱟᱱ ᱥᱚᱸᱜᱮ ᱛᱚᱨᱟ ᱞᱮᱫ ᱮ ᱛᱤᱨᱭᱳ ᱛᱟᱭ ᱫᱚ ᱧᱚᱦᱚᱲ ᱧᱚᱦᱚᱲᱮ ᱚᱨᱚᱝᱟ᱾ ᱚᱱᱟ ᱛᱤᱨᱭᱳ ᱨᱮᱭᱟᱜ ᱞᱤᱴᱷᱩᱨ ᱟᱲᱟᱝ ᱛᱮ ᱮᱴᱟᱜ ᱠᱟᱹᱭᱫᱤ ᱠᱚ, ᱡᱮᱦᱮᱞ ᱨᱮᱱ ᱯᱩᱞᱤᱥ ᱠᱚ ᱟᱨ ᱥᱮ ᱡᱮᱞᱟᱨ ᱥᱟᱦᱮᱵᱽ ᱨᱮᱱ ᱚᱲᱟᱜ ᱦᱚᱲ ᱟᱨ ᱩᱱᱤ ᱨᱮᱱ ᱦᱚᱯᱚᱱ ᱮᱨᱟ ᱦᱟᱹᱵᱤᱡ ᱠᱟᱛᱷᱟᱭ ᱠᱚ ᱢᱩᱦᱱᱤ ᱞᱮᱱᱟ ᱟᱨ ᱠᱚ ᱢᱮᱱᱟ, ᱟᱡ ᱨᱮᱱ ᱦᱚᱯᱚᱱ ᱮᱨᱟᱣᱟᱜ ᱦᱩᱲᱥᱟᱹ ᱛᱮ ᱠᱟᱛᱷᱟᱭ ᱩᱱᱤ ᱤᱝᱨᱮᱡᱽ ᱡᱮᱞᱟᱨ ᱥᱟᱦᱮᱵᱽ ᱫᱚ ᱥᱚᱨᱠᱟᱨ ᱵᱟᱦᱟᱫᱩᱨ ᱴᱷᱮᱱ ᱵᱟᱹᱡᱟᱹᱞ ᱞᱟᱹᱜᱤᱫ ᱤᱠᱟᱹ ᱠᱷᱚᱡᱽ ᱠᱟᱛᱮ ᱢᱟᱯᱷᱤ ᱱᱟᱢᱟᱭ ᱢᱟᱸᱜᱟᱣ ᱞᱮᱫᱼᱟ᱾ ᱚᱠᱚᱭ ᱫᱚ ᱟᱨᱦᱚᱸ ᱠᱚ ᱢᱮᱱᱟ, ᱡᱮᱞᱟᱨ ᱥᱟᱦᱮᱵᱽ ᱨᱮᱱ ᱚᱲᱟᱜ ᱦᱚᱲ ᱟᱡ ᱨᱮᱱ ᱦᱚᱯᱚᱱ ᱞᱮᱠᱟ ᱵᱟᱹᱡᱟᱹᱞᱮ ᱫᱩᱞᱟᱹᱲ ᱞᱮᱫᱮ ᱛᱮ ᱯᱟᱹᱥᱤᱭᱟᱹ ᱞᱟᱦᱟᱨᱮ ᱢᱩᱪᱟᱹᱫ ᱡᱚᱢ ᱨᱮ ᱟᱡ ᱠᱩᱥᱤ ᱡᱚᱢ ᱥᱤᱸᱡᱟᱹ ᱵᱮᱞᱮ ᱵᱟᱝ ᱧᱟᱢᱮᱱ ᱥᱩᱥᱤ ᱛᱮ ᱯᱟᱹᱥᱤᱭᱮ ᱱᱮᱸᱰᱟ ᱚᱠᱛᱮ ᱫᱚᱭᱮ ᱯᱟᱨᱚᱢ ᱚᱪᱚ ᱞᱮᱫ ᱛᱟᱦᱮᱱᱟ᱾ ᱟᱨ ᱠᱟᱛᱷᱟᱭ ᱩᱱᱤ ᱤᱝᱨᱮᱡᱽ ᱡᱮᱞᱟᱨ ᱥᱟᱦᱮᱵᱽ ᱫᱚ ᱟᱡ ᱜᱷᱟᱨᱚᱸᱡᱽ ᱨᱮᱱ ᱠᱚᱣᱟᱜ ᱦᱩᱲᱥᱟᱹ ᱟᱨ ᱡᱤᱫ ᱛᱮ ᱦᱟᱹᱠᱩ ᱯᱷᱟᱨᱮ ᱠᱟᱹᱢᱤ ᱠᱷᱚᱱᱮ ᱡᱤᱨᱟᱹᱣ ᱮᱱᱛᱮ ᱟᱠᱚ ᱛᱩᱞᱩᱡ ᱵᱟᱹᱡᱟᱹᱞ ᱦᱚᱸ ᱵᱤᱞᱟᱹᱛ ᱫᱤᱥᱚᱢ ᱛᱮᱭᱮ ᱤᱫᱤ ᱛᱚᱨᱟ ᱠᱮᱫᱮᱭᱟ᱾ ᱠᱷᱟᱹᱴᱤ ᱥᱟᱹᱦᱤᱡ ᱠᱟᱛᱷᱟ ᱫᱚ ᱵᱟᱝ ᱵᱟᱰᱟᱭᱚᱜ ᱠᱟᱱᱟ᱾ ᱮᱱᱛᱮ ᱥᱤᱦᱲᱤ ᱠᱳᱨᱴ ᱟᱨ ᱡᱮᱦᱮᱞ ᱨᱮᱭᱟᱜ ᱩᱱ ᱚᱠᱛᱮ ᱫᱚᱥᱛᱟᱵᱮᱡᱽ ᱠᱚ ᱡᱚᱛᱚ ᱧᱟᱢᱚᱜ ᱠᱟᱱ ᱨᱮᱦᱚᱸ, ᱚᱱᱟ ᱠᱚᱨᱮ ᱵᱟᱹᱡᱟᱹᱞ ᱥᱚᱨᱮᱱ ᱧᱩᱛᱩᱢᱟᱱ ᱡᱟᱦᱟᱸᱭ ᱠᱟᱹᱭᱫᱤᱭᱟᱜ ᱠᱟᱜᱚᱡᱽ ᱫᱚ ᱦᱟᱦᱟᱲᱟ ᱜᱮ ᱟᱫ ᱜᱮᱭᱟ᱾ ᱟᱫᱚᱢ ᱠᱚᱫᱚ ᱠᱚ ᱢᱮᱱᱟ, ᱟᱡ ᱥᱟᱶᱛᱮ ᱵᱟᱹᱡᱟᱹᱞ ᱟᱠᱚ ᱫᱤᱥᱚᱢᱮ ᱤᱫᱤ ᱛᱚᱨᱟ ᱠᱮᱫᱮ ᱠᱷᱟᱹᱛᱤᱨ ᱜᱮ ᱩᱱᱤ ᱤᱝᱨᱮᱡᱽ ᱡᱮᱞᱟᱨ ᱥᱟᱦᱮᱵᱽ ᱫᱚ ᱚᱱᱟ ᱠᱚ ᱠᱟᱜᱚᱡᱽ ᱫᱚᱭᱮ ᱚᱠᱟ ᱞᱮᱠᱟ ᱠᱮᱫ ᱪᱚᱝ᱾ ᱟᱫᱚ ᱡᱟᱦᱟᱸ ᱫᱚ ᱡᱟᱦᱟᱸ ᱜᱮ, ᱛᱮᱦᱮᱧ ᱦᱚᱸ ᱦᱚᱲ ᱠᱚᱣᱟᱜ ᱠᱟᱛᱷᱟ ᱨᱮ, ᱠᱟᱹᱦᱱᱤ ᱨᱮ, ᱥᱟᱱᱛᱟᱞ ᱦᱩᱞ ᱵᱟᱵᱚᱛ ᱩᱱᱠᱩᱣᱟᱜ ᱥᱮᱨᱮᱧ ᱫᱩᱨᱟᱹᱝ ᱠᱚᱨᱮ ᱵᱤᱨ ᱵᱟᱱᱴᱟ ᱦᱩᱞᱜᱟᱹᱨᱤᱭᱟᱹ ᱵᱟᱹᱡᱟᱹᱞ ᱥᱚᱨᱮᱱ ᱫᱚ ᱡᱤᱣᱮᱫ ᱜᱮ ᱢᱮᱱᱟᱭᱟ᱾ ᱟᱨ ᱥᱟᱱᱟᱢ ᱞᱮᱠᱟᱱ ᱨᱤᱰᱟᱹ, ᱨᱚᱰᱚᱡ, ᱠᱚᱪᱞᱚᱱ ᱟᱨ ᱱᱟᱦᱟᱪᱟᱨ ᱠᱚ ᱵᱤᱨᱩᱫᱷ ᱛᱤᱸᱜᱩ ᱠᱮᱴᱮᱡᱚᱜ ᱞᱟᱹᱜᱤᱫ ᱱᱮᱛᱟᱨ ᱯᱤᱲᱦᱤ ᱨᱮᱱ ᱡᱩᱣᱟᱹᱱ ᱠᱚ ᱦᱚᱸᱭ ᱩᱥᱠᱩᱨ ᱤᱫᱤᱭᱮᱫ ᱠᱚᱣᱟ᱾ ᱛᱮᱦᱮᱧ ᱟᱡᱟᱫᱤ ᱠᱟ ᱚᱢᱨᱤᱛ ᱢᱚᱦᱳᱛᱥᱚᱵ ᱨᱮᱭᱟᱜ ᱚᱯᱥᱚᱨ ᱨᱮ ᱵᱤᱨ ᱵᱟᱱᱴᱟ ᱦᱩᱞᱜᱟᱹᱨᱤᱭᱟᱹ ᱵᱟᱹᱡᱟᱹᱞ ᱥᱚᱨᱮᱱ ᱥᱟᱭ ᱥᱟᱭ ᱡᱚᱦᱟᱨ ᱵᱚ ᱪᱟᱞᱟᱭ ᱠᱟᱱᱟ᱾ ᱦᱩᱞᱜᱟᱹᱨᱤᱭᱟᱹ ᱵᱟᱹᱡᱟᱹᱞ ᱥᱚᱨᱮᱱ ᱵᱟᱵᱚᱫ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱛᱚᱱᱚᱞ ᱢᱩᱨᱢᱩ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱥᱮᱢᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱠᱮᱱᱥᱟᱨ ᱟᱡᱟᱨ ᱵᱟᱵᱚᱫ ᱛᱮ ᱰᱟᱠᱛᱟᱨ ᱯᱟᱨᱩᱞ ᱴᱩᱰᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱟᱞᱞᱟᱫᱤ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱫᱷᱤᱨᱮᱱᱫᱨᱚᱱᱟᱛᱷ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ᱾ ᱥᱮᱨᱮᱧ ᱨᱮᱫᱚ ᱡᱟᱦᱱᱚᱵᱤ ᱦᱮᱢᱵᱽᱨᱚᱢ ᱟᱨ ᱯᱟᱨᱵᱚᱛᱤ ᱢᱟᱱᱰᱤ᱾ ᱵᱮᱲᱟ ᱨᱟᱠᱟᱵ ᱵᱮᱨᱮᱫ ᱵᱮᱨᱮᱫ ᱠᱩᱞᱦᱤ ᱨᱤᱧ ᱛᱤᱸᱜᱩ ᱟᱠᱟᱱᱟ, ᱵᱮᱲᱟ ᱨᱟᱠᱟᱵ ᱵᱮᱨᱮᱫ ᱵᱮᱨᱮᱫ ᱠᱩᱞᱦᱤ ᱨᱤᱧ ᱛᱤᱸᱜᱩ ᱟᱠᱟᱱᱟ᱾ ᱛᱩᱞᱤ ᱫᱷᱩᱲᱤ ᱚᱴᱟᱝ ᱟᱹᱫᱤᱱᱟ, ᱠᱩᱞᱦᱤ ᱨᱤᱧ ᱛᱤᱸᱜᱩ ᱟᱠᱟᱱᱟ, ᱛᱩᱞᱤ ᱫᱷᱩᱲᱤ ᱚᱴᱟᱝ ᱟᱹᱫᱤᱱᱟ᱾ ᱫᱷᱤᱨᱮᱱᱫᱨᱚᱱᱟᱛᱷ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱡᱟᱦᱱᱚᱵᱤ ᱦᱮᱢᱵᱨᱚᱢ ᱟᱨ ᱯᱟᱨᱵᱚᱛᱤ ᱢᱟᱱᱰᱤ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾